ᱳᱰᱤᱥᱟ ᱯᱚᱱᱚᱛ ᱢᱚᱭᱩᱨᱵᱷᱚᱸᱡᱽ ᱡᱤᱞᱟ ᱩᱫᱽᱲᱟ ᱵᱞᱚᱠ ᱵᱷᱤᱛᱤᱨ ᱨᱮ ᱢᱮᱱᱟᱜ ᱟᱠᱟᱫ ᱫᱟᱹᱵᱟᱹᱭ ᱡᱤᱯᱤ ᱵᱩᱲᱚ ᱵᱚᱫᱽᱨᱚᱯᱩᱨ ᱟᱹᱛᱩ ᱜᱨᱟᱢ ᱨᱮ ᱯᱤᱲ ᱯᱟᱨᱜᱟᱱᱟ ᱟᱹᱭᱩᱨ ᱛᱮ ᱪᱟᱞᱟᱣᱮᱱ ᱤᱝᱨᱟᱡᱤ ᱢᱟᱹᱦᱤᱛ 1/11/2020 ᱦᱤᱞᱳᱜ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱ 16 ᱜᱚᱴᱟᱝ ᱴᱚᱞᱟ ᱨᱮᱱ ᱢᱟᱹᱡᱷᱤ ᱠᱚ ᱢᱤᱫ ᱫᱩᱯᱲᱩᱵ ᱪᱮ ᱢᱤᱫᱩᱱ ᱦᱩᱭ ᱥᱟᱹᱛ ᱮᱱᱟ᱾ ᱚᱱᱟ ᱢᱤᱫᱩᱱ ᱨᱮ ᱥᱟᱨᱱᱟ ᱫᱷᱚᱨᱚᱢ ᱪᱮᱫ ᱞᱮᱠᱟ ᱨᱮ ᱠᱳᱰ ᱠᱚᱞᱚᱢ ᱦᱩᱭᱩᱜᱼᱟ 2021 ᱡᱚᱱᱚᱜᱚᱬᱚᱱᱟ ᱢᱟᱲᱟᱝ ᱨᱮ, ᱱᱚᱣᱟ ᱤᱫᱤ ᱠᱟᱛᱮ ᱜᱟᱞᱚᱪ ᱦᱩᱭᱱᱟ᱾ ᱚᱱᱟ ᱥᱟᱶᱛᱮ ᱥᱟᱨᱱᱟ ᱫᱷᱚᱨᱚᱢ ᱠᱳᱰ ᱠᱚᱞᱚᱢ ᱚᱞ ᱞᱟᱹᱜᱤᱫ ᱟᱹᱫᱤᱵᱟᱹᱥᱤ ᱥᱮᱸᱜᱮᱞ ᱚᱵᱷᱤᱡᱟᱱ ᱯᱟᱦᱴᱟ ᱠᱷᱚᱱ ᱰᱟᱠᱨᱟ ᱟᱠᱟᱱ 6 ᱰᱤᱥᱮᱢᱵᱚᱨ ᱨᱮ ᱨᱮᱞ ᱨᱳᱰ ᱪᱟᱠᱟ ᱡᱟᱢ, ᱱᱚᱣᱟ ᱨᱮᱦᱚᱸ ᱳᱰᱤᱥᱟ ᱢᱟᱹᱡᱷᱤ ᱯᱟᱨᱜᱟᱱᱟ ᱢᱚᱦᱚᱞ ᱜᱟᱛᱮ ᱠᱟᱛᱮ ᱯᱩᱨᱟᱹᱯᱩᱨᱤ ᱜᱚᱲᱚ ᱮᱢᱚᱜᱼᱟ᱾ ᱚᱱᱟ ᱴᱷᱟᱶ ᱨᱮ ᱥᱟᱨᱱᱟ ᱢᱤᱰᱤᱭᱟ ᱵᱮᱣᱨᱟ ᱰᱚᱜᱚᱨᱤᱭᱟᱹ ᱢᱟᱹᱱ ᱵᱳᱭᱫᱚᱱᱟᱛᱷ ᱦᱮᱢᱵᱨᱚᱢ ᱛᱤᱠᱤᱱ ᱚᱱᱟ ᱴᱷᱟᱶ ᱨᱮ ᱥᱮᱴᱮᱨ ᱠᱤᱱ ᱛᱟᱦᱮᱸᱜᱼᱟ᱾ ᱛᱚᱵᱮ ᱫᱮᱞᱟ ᱵᱚᱱ ᱵᱟᱹᱲᱛᱤ ᱨᱤᱯᱳᱨᱴ ᱵᱚᱱ ᱵᱟᱲᱟᱭᱟ ᱟᱹᱠᱤᱱᱟᱜ ᱨᱤᱯᱳᱨᱴ ᱠᱷᱚᱱ᱾ ᱛᱮᱦᱮᱧ ᱱᱚᱰᱮ ᱩᱫᱽᱲᱟ ᱵᱞᱚᱠ ᱨᱮ ᱟᱹᱞᱤᱧ ᱥᱟᱨᱱᱟ ᱢᱤᱰᱤᱭᱟ ᱯᱟᱦᱴᱟ ᱠᱷᱚᱱ ᱢᱟᱹᱱ ᱩᱫᱚᱭᱱᱟᱛᱷ ᱦᱮᱢᱵᱨᱚᱢ, ᱟᱨ ᱱᱚᱰᱮ ᱠᱷᱚᱵᱚᱨ ᱧᱟᱢ ᱟᱠᱟᱱᱟ, ᱱᱚᱰᱮ ᱪᱮᱫ ᱠᱚ ᱚᱱᱠᱟ ᱦᱟᱸᱜ ᱜᱟᱯᱟᱞᱢᱟᱨᱟᱣ ᱫᱚᱦᱚ ᱞᱮᱱ ᱛᱟᱦᱮᱸᱫ, ᱚᱱᱟ ᱠᱚᱵᱚᱱ ᱵᱟᱰᱟᱭ ᱤᱫᱤ ᱡᱚᱝᱟ᱾ ᱟᱪᱪᱷᱟ ᱜᱚᱢᱠᱮ, ᱟᱹᱵᱤᱱᱟᱜ ᱩᱯᱨᱩᱢ ᱠᱟᱹᱴᱤᱡ ᱵᱤᱱ ᱥᱚᱫᱚᱨ ᱧᱚᱜᱟ᱾ ᱜᱳᱵᱤᱱᱫᱚ ᱢᱩᱨᱢᱩ ᱧᱩᱛᱩᱢ ᱛᱟᱹᱞᱤᱧ᱾ ᱟᱹᱞᱤᱧ ᱫᱚ ᱱᱚᱣᱟ ᱚᱠᱟ ᱨᱮ ᱛᱮᱦᱮᱧ ᱫᱩᱲᱩᱵ ᱦᱩᱭ ᱜᱷᱟᱴᱯᱤᱸᱰᱤ, ᱚᱱᱟ ᱴᱚᱞᱟ ᱨᱤᱱᱤᱡ ᱦᱚᱲ ᱠᱟᱱᱟᱞᱤᱧ, ᱵᱚᱞᱵᱷᱚᱫᱨᱚᱯᱩᱨ᱾ ᱟᱪᱪᱷᱟ, ᱱᱚᱣᱟ ᱫᱚ ᱚᱠᱟ ᱵᱞᱚᱠ ᱯᱟᱲᱟᱜ ᱠᱟᱱᱟ? ᱱᱚᱣᱟ ᱫᱚ ᱩᱫᱽᱲᱟ ᱵᱞᱚᱠ᱾ ᱟᱪᱪᱷᱟ, ᱴᱷᱤᱠ ᱜᱮᱭᱟ᱾ ᱱᱚᱰᱮ ᱟᱹᱰᱤ ᱜᱟᱱ ᱦᱚᱲ ᱯᱮ ᱡᱟᱣᱨᱟ ᱟᱠᱟᱱᱟ, ᱛᱚᱵᱮ ᱠᱷᱟᱱ ᱪᱮᱫ ᱨᱮᱭᱟᱜ ᱯᱮ ᱡᱟᱣᱨᱟ ᱞᱮᱱᱟ? ᱚᱱᱠᱟ ᱪᱮᱫ ᱠᱚ ᱛᱟᱦᱮᱸ ᱠᱟᱱᱟ, ᱪᱮᱫ ᱤᱫᱤ ᱠᱟᱛᱮ? ᱱᱚᱣᱟ ᱫᱚ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱ ᱫᱩᱯᱲᱩᱵ ᱦᱩᱭ ᱞᱮᱱᱟ᱾ ᱱᱚᱰᱮ ᱫᱚ ᱡᱷᱚᱛᱚ ᱟᱞᱮ ᱱᱚᱣᱟ ᱯᱤᱲ ᱠᱩᱸᱰᱟᱵᱟᱹᱭ ᱡᱤᱯᱤ ᱯᱤᱲ ᱨᱤᱱ 16 ᱜᱚᱴᱮᱡ ᱢᱟᱹᱡᱷᱤ ᱞᱮ ᱫᱩᱲᱩᱵ ᱟᱠᱟᱱ᱾ ᱱᱚᱰᱮ ᱫᱚ ᱫᱩᱲᱩᱵ ᱠᱟᱛᱮ ᱟᱞᱮᱭᱟᱜ ᱥᱟᱶᱛᱟ ᱨᱮᱭᱟᱜ ᱠᱟᱛᱷᱟ, ᱪᱮᱫ ᱞᱮᱠᱟ ᱵᱩᱜᱤ ᱨᱮᱵᱚᱱ ᱛᱟᱦᱮᱱᱟ, ᱱᱟᱯᱟᱭ ᱨᱮᱵᱚᱱ ᱛᱟᱦᱮᱱᱟ, ᱚᱱᱟ ᱜᱟᱞᱚᱪ ᱥᱟᱞᱟᱜ ᱛᱮ ᱛᱮᱦᱮᱧ ᱫᱚ ᱚᱱᱟ ᱠᱚᱫᱚ ᱞᱮ ᱡᱟᱹᱥᱛᱤ ᱞᱮ ᱠᱚᱢ ᱧᱚᱜ ᱟᱠᱟᱫ ᱛᱮ, ᱛᱮᱦᱮᱧ ᱫᱚ ᱪᱮᱫ ᱞᱮᱠᱟᱨᱮ ᱟᱵᱚ ᱱᱚᱜᱼᱚᱭ ᱫᱟᱨᱟᱭ ᱠᱟᱱ ᱟᱨ ᱯᱮ ᱤᱥᱤ ᱢᱟᱦᱟ ᱫᱤᱱ ᱢᱮᱱᱟᱜ ᱫᱚ, ᱟᱵᱚᱣᱟᱜ ᱵᱷᱟᱨᱚᱛ ᱡᱟᱠᱟᱛ ᱨᱮ ᱜᱟᱱᱛᱤ ᱦᱩᱭᱩᱜ ᱠᱟᱱᱟ, ᱚᱱᱟ ᱫᱷᱚᱨᱚᱢ ᱠᱚᱞᱚᱢ ᱟᱵᱚ ᱪᱮᱫ ᱞᱮᱠᱟ ᱧᱟᱢ ᱟᱵᱚᱱ, ᱚᱱᱟ ᱞᱟᱹᱜᱤᱫ ᱛᱮ ᱟᱹᱰᱤ ᱡᱟᱹᱥᱛᱤ ᱞᱮ ᱜᱟᱞᱚᱪ ᱟᱠᱟᱫᱼᱟ ᱞᱮ᱾ ᱟᱪᱪᱷᱟ, ᱜᱟᱞᱚᱪ ᱯᱩᱨᱟᱹᱣ ᱠᱟᱛᱮ ᱪᱮᱫ ᱦᱟᱸᱜ ᱴᱷᱟᱹᱣᱠᱟᱹᱭᱮᱱᱟ, ᱪᱤᱠᱟᱹ ᱛᱮᱵᱚᱱ ᱧᱟᱢ ᱫᱟᱲᱮᱭᱟᱜᱼᱟ, ᱚᱱᱟ ᱦᱚᱨ ᱰᱟᱦᱟᱨ ᱫᱚᱯᱮ ᱧᱟᱢ ᱠᱮᱜᱼᱟ ᱥᱮ ᱟᱹᱣᱨᱤ ᱜᱮᱯᱮ ᱧᱟᱢᱟ? ᱵᱟᱝᱟ, ᱚᱱᱟ ᱰᱟᱦᱟᱨ ᱫᱚ ᱱᱚᱝᱠᱟ ᱞᱮ ᱧᱟᱢ ᱟᱠᱟᱫᱼᱟ, ᱱᱤᱝᱠᱟᱹ ᱞᱮ ᱛᱮᱦᱮᱧ ᱞᱮ ᱫᱩᱲᱩᱵ ᱟᱠᱟᱫᱼᱟ ᱞᱮ ᱫᱚ, ᱟᱵᱚ ᱡᱟᱦᱟᱸ ᱥᱮᱫ ᱟᱵᱚᱨᱮᱱ ᱥᱮᱬᱟ ᱜᱚᱢᱠᱮ ᱠᱚ ᱦᱚᱦᱚᱭᱟᱠᱚ ᱡᱟᱦᱟᱱᱟᱜ ᱞᱟᱹᱜᱤᱫ ᱜᱮ, ᱟᱵᱚ ᱚᱸᱰᱮ ᱟᱫᱚ ᱫᱚᱢᱮᱞ ᱛᱮ ᱥᱮᱱ ᱠᱟᱛᱮ ᱚᱱᱟ ᱠᱟᱹᱢᱤ ᱨᱮ ᱥᱚᱦᱚᱫ ᱜᱚᱲᱚ ᱵᱚᱱ ᱮᱢᱟ ᱠᱚᱣᱟ ᱵᱚᱱ᱾ ᱦᱚᱸ, ᱥᱟᱨᱦᱟᱣ᱾ ᱟᱹᱞᱤᱧ ᱫᱚ ᱠᱩᱸᱰᱟᱹᱵᱟᱹᱭ ᱯᱤᱲ ᱨᱮᱱ ᱯᱤᱲ ᱯᱟᱨᱜᱟᱱᱟ ᱠᱟᱱᱟᱞᱤᱧ᱾ ᱟᱹᱞᱤᱧᱟᱜ ᱚᱲᱟᱜ ᱛᱟᱹᱞᱤᱧ ᱫᱚ ᱵᱚᱲᱚ ᱵᱷᱚᱫᱨᱚᱯᱩᱨ, ᱡᱚᱡᱚᱲᱤ᱾ ᱟᱪᱪᱷᱟ, ᱛᱮᱦᱮᱧᱟᱜ ᱫᱩᱯᱲᱩᱵ ᱨᱮ ᱟᱹᱵᱤᱱᱟᱜ ᱢᱚᱛᱟᱢᱚᱛ ᱠᱚ ᱚᱠᱟ ᱞᱮᱠᱟ ᱵᱤᱱ ᱥᱟᱢᱟᱝ ᱫᱟᱲᱮᱭᱟᱠᱚᱣᱟ ᱫᱤᱥᱚᱢ ᱦᱚᱲ ᱟᱵᱚ ᱱᱚᱣᱟ ᱥᱟᱨᱱᱟ ᱢᱤᱰᱤᱭᱟ ᱢᱟᱫᱽᱫᱷᱚᱢ ᱛᱮ? ᱟᱹᱞᱤᱧ ᱱᱚᱣᱟ ᱨᱮᱞᱤᱧ ᱥᱟᱢᱟᱝ ᱠᱚᱣᱟ ᱫᱚ ᱟᱹᱞᱤᱧ ᱱᱚᱰᱮ ᱱᱚᱣᱟ ᱯᱤᱲ ᱨᱮ, ᱠᱩᱸᱰᱟᱹᱵᱟᱹᱭ ᱯᱤᱲ ᱨᱮ, ᱟᱫᱚ ᱢᱟᱹᱡᱷᱤ ᱠᱚ, ᱥᱟᱱᱟᱢ ᱢᱟᱹᱡᱷᱤ ᱠᱚ ᱦᱚᱦᱚ ᱠᱟᱛᱮ ᱟᱹᱞᱤᱧ ᱢᱤᱫ ᱴᱷᱮᱱ ᱞᱤᱧ ᱫᱩᱲᱩᱵ ᱠᱟᱛᱮ ᱡᱮ ᱟᱜᱟᱢ ᱨᱮ ᱥᱟᱨᱱᱟ ᱢᱤᱰᱤᱭᱟ ᱢᱟᱫᱽᱫᱷᱚᱢ ᱛᱮ ᱡᱮ ᱟᱵᱚᱱ ᱥᱟᱨᱱᱟ ᱫᱷᱚᱨᱚᱢ ᱞᱟᱹᱜᱤᱫ ᱡᱮ ᱟᱜᱟᱢ ᱫᱤᱱ ᱨᱮ ᱪᱮᱫ ᱞᱮᱠᱟ ᱨᱮᱵᱚᱱ ᱡᱤᱛᱠᱟᱹᱨᱚᱜᱼᱟ, ᱚᱱᱟ ᱞᱟᱹᱜᱤᱫ ᱛᱮ ᱱᱚᱰᱮ ᱞᱤᱧ ᱦᱚᱦᱚᱣᱟᱫ ᱠᱚ ᱛᱟᱦᱮᱸᱫ᱾ ᱟᱫᱚ ᱪᱮᱫ ᱩᱱᱠᱩ ᱜᱚᱢᱠᱮ ᱠᱚ ᱛᱟᱵᱚ ᱯᱟᱨᱜᱟᱱᱟ ᱵᱟᱵᱟ ᱠᱚᱠᱚ ᱦᱮᱡ ᱞᱮᱱᱟ, ᱩᱱᱠᱩᱣᱟᱜ ᱢᱚᱛᱚ ᱪᱮᱫ ᱞᱮᱠᱟ ᱠᱚ ᱮᱢᱮᱜᱼᱟ ᱡᱮ ᱩᱱᱠᱩ ᱚᱱᱟ ᱥᱟᱨᱱᱟ ᱫᱷᱚᱨᱚᱢ ᱢᱟᱱᱭᱚᱛᱟ ᱞᱟᱹᱜᱤᱫ ᱟᱠᱚ ᱠᱚ ᱜᱚᱲᱚᱜᱼᱟ ᱥᱮ ᱵᱟᱠᱚ ᱜᱚᱲᱚᱜ ᱞᱮᱠᱟ ᱵᱩᱡᱷᱟᱹᱜ ᱠᱟᱱᱟ? ᱚᱱᱠᱟ ᱪᱮᱫ ᱞᱮᱠᱟ ᱠᱷᱚᱵᱚᱨ ᱵᱟᱲᱟᱭᱚᱜ ᱠᱟᱱᱟ? ᱟᱫᱚ ᱚᱱᱟ ᱫᱚ ᱡᱚᱛᱚ ᱦᱚᱲ ᱥᱟᱱᱟᱢ ᱠᱚᱜᱮ ᱞᱮ ᱜᱚᱴᱟ ᱠᱮᱜᱼᱟ ᱛᱮᱦᱮᱧ ᱡᱮ ᱱᱚᱣᱟ ᱥᱟᱨᱱᱟ ᱫᱷᱚᱨᱚᱢ ᱞᱟᱹᱜᱤᱫ ᱫᱚ ᱟᱵᱚ ᱛᱮ ᱞᱟᱹᱲᱦᱟᱹᱭ ᱦᱩᱭ ᱟᱵᱚᱱᱟ᱾ ᱱᱤᱛᱚᱜ ᱥᱚᱨᱠᱟᱨ ᱟᱡ ᱠᱩᱥᱤ ᱢᱚᱱ ᱠᱩᱥᱤ ᱛᱮᱫᱚ ᱵᱟᱭ ᱮᱢᱚᱜᱼᱟ, ᱠᱤᱱᱛᱩ ᱟᱵᱚ ᱱᱚᱰᱮ ᱡᱚᱵᱚᱨᱫᱚᱥ ᱡᱟᱦᱟᱸ ᱞᱮᱠᱟᱛᱮ ᱡᱤᱣᱤ ᱪᱟᱞᱟᱜ ᱨᱮᱦᱚᱸ ᱟᱵᱚ ᱵᱚᱱ ᱪᱷᱩᱴᱟᱹᱜᱼᱟ, ᱚᱱᱠᱟᱛᱮ ᱡᱚᱵᱚᱨᱫᱚᱥ ᱠᱟᱛᱮ ᱨᱮᱦᱚᱸ ᱵᱚᱱ ᱤᱫᱤᱭᱟ᱾ ᱟᱨ ᱵᱟᱹᱲᱛᱤ ᱠᱟᱭᱛᱮ ᱟᱨ ᱫᱤᱥᱚᱢ ᱦᱚᱲ ᱪᱮᱫ ᱚᱱᱠᱟ ᱵᱤᱱ ᱥᱚᱫᱚᱨ ᱟᱠᱚᱣᱟ ᱠᱟᱛᱷᱟ, ᱫᱤᱥᱚᱢ ᱦᱚᱲ ᱞᱟᱹᱜᱤᱫ ᱛᱮ ᱪᱮᱫ ᱵᱤᱱ ᱞᱟᱹᱭ ᱟᱠᱚᱣᱟ? ᱫᱤᱥᱚᱢ ᱦᱚᱲ ᱱᱚᱣᱟ ᱠᱚᱞᱤᱧ ᱥᱚᱫᱚᱨ ᱟᱠᱚᱣᱟ ᱡᱮ ᱥᱟᱱᱟᱢ ᱠᱚᱜᱮ ᱵᱚᱱ ᱵᱷᱟᱹᱵᱤ ᱢᱟ ᱡᱮ ᱱᱚᱣᱟ ᱨᱮ ᱡᱤᱱᱛᱤ ᱵᱚᱱ ᱡᱤᱛᱠᱟᱹᱨᱚᱜᱼᱟ᱾ ᱟᱨ ᱜᱤᱫᱟᱹᱨ ᱯᱤᱫᱟᱹᱨ ᱠᱷᱚᱱ ᱡᱚᱛᱚ ᱵᱚᱱ ᱞᱟᱹᱭ ᱟᱠᱚᱣᱟ ᱫᱟᱨᱟᱭ ᱠᱟᱱ ᱚᱠᱟ ᱥᱮᱱᱥᱟᱥ ᱥᱮ ᱦᱚᱲ ᱜᱚᱱ ᱦᱤᱥᱟᱹᱵ, ᱚᱱᱟᱨᱮ ᱡᱮ ᱟᱵᱚ ᱫᱚ ᱥᱟᱨᱱᱟ ᱫᱷᱚᱨᱚᱢ ᱜᱮᱵᱚᱱ ᱚᱞ ᱢᱟ᱾ ᱟᱹᱞᱤᱧᱟᱜ ᱩᱯᱨᱩᱢ ᱞᱤᱧ ᱞᱟᱹᱭᱟ, ᱟᱹᱞᱤᱧ ᱫᱚ ᱠᱩᱸᱰᱟᱹᱵᱟᱹᱭ ᱯᱤᱲ ᱨᱮᱱ ᱢᱤᱫ ᱢᱟᱹᱡᱷᱤ ᱦᱚᱯᱚᱱ ᱠᱟᱱᱟᱞᱤᱧ ᱟᱨ ᱩᱫᱽᱲᱟ ᱵᱞᱚᱠ᱾ ᱩᱫᱽᱲᱟ ᱵᱞᱚᱠ᱾ ᱮᱱᱠᱷᱟᱱ ᱱᱚᱣᱟ ᱱᱟᱯᱟᱭ ᱠᱟᱛᱷᱟ ᱜᱮ᱾ ᱛᱚᱵᱮ ᱟᱹᱵᱤᱱ ᱵᱤᱱ, ᱛᱮᱦᱮᱧ ᱪᱮᱫ ᱩᱫᱽᱫᱮᱥᱥᱚ ᱛᱮ ᱱᱚᱰᱮ ᱦᱟᱸᱜ ᱜᱟᱞᱢᱟᱨᱟᱣ ᱦᱩᱭ ᱠᱟᱱᱟ, ᱠᱟᱹᱴᱤᱡ ᱵᱤᱱ ᱥᱚᱫᱚᱨ ᱧᱚᱜᱟ ᱠᱷᱟᱴᱚ ᱛᱮ᱾ ᱛᱮᱦᱮᱧ ᱱᱚᱰᱮ ᱞᱮ ᱴᱷᱟᱹᱣᱠᱟᱹ ᱞᱮ ᱫᱩᱲᱩᱵ ᱞᱮᱱᱟ, ᱟᱞᱮ ᱯᱤᱲ ᱯᱟᱨᱜᱟᱱᱟ ᱠᱚ ᱟᱨ ᱱᱩᱠᱩ ᱴᱚᱞᱟ ᱨᱮᱱ ᱢᱟᱹᱡᱷᱤ ᱢᱟᱯᱟᱧᱡᱤ ᱠᱚ ᱱᱚᱣᱟ ᱞᱟᱹᱜᱤᱫ ᱞᱮ ᱫᱩᱲᱩᱵ ᱞᱮᱱᱟ᱾ ᱟᱞᱮᱭᱟᱜ ᱟᱹᱨᱤᱪᱟᱹᱞᱤ ᱟᱨ ᱱᱚᱝᱠᱟ ᱵᱤᱦᱟᱹ ᱵᱟᱯᱞᱟ ᱵᱷᱟᱸᱰᱟᱱ ᱠᱚ ᱟᱹᱰᱤᱜᱟᱱ ᱠᱟᱹᱢᱤ ᱦᱚᱨᱟ ᱦᱟᱱᱛᱮ ᱱᱟᱛᱮᱜ ᱠᱟᱱ ᱠᱷᱟᱹᱛᱤᱨ ᱱᱚᱣᱟ ᱠᱚᱞᱮ ᱨᱚᱯᱚᱲ ᱜᱟᱯᱟᱞ ᱢᱟᱨᱟᱣ ᱮᱱᱟ᱾ ᱟᱨ ᱱᱤᱱᱟᱹᱜ ᱠᱟᱹᱴᱤᱡ ᱵᱟᱹᱲᱛᱤ ᱧᱚᱜ ᱛᱮᱞᱮ ᱨᱚᱯᱚᱲ ᱟᱠᱟᱱᱟ ᱛᱮᱦᱮᱧ ᱟᱵᱚ ᱵᱷᱟᱨᱚᱛ ᱥᱚᱨᱠᱟᱨ ᱱᱤᱛ ᱫᱷᱟᱹᱵᱤᱡ ᱛᱮ ᱨᱮᱦᱚᱸ ᱥᱟᱨᱱᱟ ᱫᱷᱚᱨᱚᱢ ᱠᱳᱰ ᱠᱚᱞᱚᱢ ᱵᱟᱭ ᱮᱢ ᱟᱠᱟᱫ ᱵᱚᱱᱟ᱾ ᱟᱨ ᱟᱵᱚᱨᱮᱱ ᱱᱤᱛᱚᱜ ᱢᱟᱨᱟᱝ ᱢᱟᱨᱟᱝ ᱱᱮᱛᱟ ᱠᱚᱦᱚᱸ ᱟᱵᱚ ᱱᱚᱣᱟ ᱠᱚᱨᱮ ᱠᱷᱚᱱ ᱵᱚᱱ ᱫᱟᱲᱮ ᱤᱫᱤᱭᱮᱫ ᱠᱚ ᱨᱮᱦᱚᱸ ᱦᱟᱸᱰᱮ ᱫᱤᱞᱞᱤ ᱫᱚᱨᱵᱟᱨ ᱨᱮ ᱱᱤᱭᱟᱹ ᱠᱟᱛᱷᱟ ᱵᱟᱠᱚ ᱢᱮᱱ ᱫᱟᱲᱮᱭᱟᱜ ᱠᱟᱱᱟ᱾ ᱟᱨ ᱱᱚᱣᱟ ᱟᱞᱮ ᱞᱮ ᱢᱮᱱᱮᱫᱼᱟ, ᱟᱵᱚ ᱫᱚ ᱥᱟᱨᱱᱟ ᱫᱷᱚᱨᱚᱢ ᱦᱚᱲ ᱠᱟᱱᱟ ᱵᱚ ᱟᱨ ᱱᱤᱛᱚᱜ ᱥᱟᱨᱱᱟ ᱫᱷᱚᱨᱚᱢ ᱥᱚᱨᱠᱟᱨ ᱡᱮᱦᱮᱛᱩ ᱢᱟᱲᱟᱝ ᱢᱤᱫ ᱛᱤ ᱛᱮᱵᱚ ᱠᱚᱭ ᱞᱮᱫᱟ, ᱵᱟᱭ ᱮᱢ ᱟᱠᱟᱫ ᱵᱚᱱᱟ, ᱱᱤᱛᱚᱜ ᱵᱟᱨ ᱛᱤ ᱛᱮ ᱟᱵᱚ ᱨᱮᱡ ᱦᱩᱭ ᱟᱵᱚᱱᱟ᱾ ᱟᱨ ᱡᱩᱫᱤ ᱟᱜᱟᱢ ᱫᱤᱱ ᱨᱮ ᱟᱵᱚ 2021 ᱡᱚᱱᱚᱜᱚᱬᱚᱱᱟ ᱨᱮ ᱡᱩᱫᱤ ᱥᱚᱨᱠᱟᱨ ᱥᱟᱨᱱᱟ ᱫᱷᱚᱨᱚᱢ ᱠᱳᱰ ᱠᱚᱞᱚᱢ ᱢᱟᱱᱱᱚᱛᱟ ᱵᱟᱭ ᱮᱢᱟ ᱵᱚᱱ ᱜᱮᱭᱟ, ᱟᱱᱫᱳᱞᱚᱱ ᱵᱚᱱ ᱡᱟᱹᱨᱤ ᱫᱚᱦᱚᱭᱟ ᱟᱨ ᱪᱚᱠᱟ ᱡᱟᱢ ᱟᱨ ᱨᱟᱡᱽ ᱨᱟᱥᱛᱟ ᱨᱮᱵᱚ ᱟᱬᱜᱚ ᱦᱤᱡᱩᱜᱼᱟ ᱢᱮᱱᱛᱮ ᱟᱞᱮ ᱟᱹᱫᱤᱵᱟᱹᱥᱤ ᱠᱚ ᱠᱤ ᱥᱟᱱᱛᱟᱲ ᱢᱟᱹᱡᱷᱤ ᱯᱟᱨᱜᱟᱱᱟ ᱦᱚᱯᱚᱱ ᱠᱚᱞᱮ ᱱᱚᱰᱮ ᱞᱮ ᱜᱚᱴᱟ ᱟᱠᱟᱜᱼᱟ᱾ ᱟᱪᱪᱷᱟ ᱜᱚᱢᱠᱮ, ᱱᱚᱜᱼᱚᱭ ᱡᱮ ᱟᱹᱵᱤᱱ ᱥᱟᱨᱱᱟ ᱫᱷᱚᱨᱚᱢ ᱠᱟᱛᱷᱟ ᱵᱤᱱ ᱢᱮᱱᱮᱫᱼᱟ, ᱥᱟᱨᱱᱟ ᱫᱷᱚᱨᱚᱢ ᱢᱟᱱᱭᱚᱛᱟ ᱞᱟᱹᱜᱤᱫ ᱵᱤᱱ ᱢᱮᱱᱮᱫᱼᱟ, ᱟᱨ ᱛᱤᱱᱟᱹᱜ ᱜᱟᱱ ᱟᱵᱚ ᱟᱹᱫᱤᱵᱟᱹᱥᱤ ᱦᱚᱲ ᱠᱚ ᱢᱮᱱᱟᱜ ᱠᱚᱣᱟ, ᱩᱱᱠᱩ ᱠᱚ ᱢᱮᱱᱮᱫᱼᱟ ᱟᱹᱫᱤᱵᱟᱹᱥᱤ ᱫᱷᱚᱨᱚᱢ ᱦᱚᱸ ᱟᱞᱮ ᱫᱚᱨᱠᱟᱨ ᱛᱟᱞᱮ ᱜᱮ, ᱚᱠᱚᱭ ᱢᱮᱱᱮᱫᱼᱟ ᱥᱟᱹᱨᱤ ᱫᱷᱚᱨᱚᱢ ᱫᱚᱨᱠᱟᱨ ᱠᱷᱚᱡᱚᱜ ᱠᱟᱱᱟᱞᱮ᱾ ᱛᱚᱵᱮ ᱠᱷᱟᱱ ᱚᱠᱟ ᱡᱤᱱᱤᱥ ᱪᱮᱛᱟᱱ ᱨᱮ ᱛᱤᱱᱟᱹᱜ, ᱢᱟᱱᱮ, ᱯᱮᱭᱟ ᱫᱷᱚᱨᱚᱢ ᱵᱷᱤᱛᱤᱨ ᱨᱮ ᱚᱠᱟ ᱡᱮ ᱵᱤᱥᱛᱤ ᱵᱤᱱ ᱯᱟᱹᱛᱭᱟᱹᱜ ᱠᱟᱱᱟ ᱡᱮ ᱱᱚᱣᱟ ᱧᱟᱢᱚᱜᱼᱟ ᱢᱮᱱᱛᱮ? ᱟᱫᱚ ᱟᱵᱚ ᱟᱹᱫᱤᱵᱟᱹᱥᱤ ᱞᱮᱠᱟᱛᱮ ᱢᱟ ᱱᱟᱦᱟᱜ ᱟᱹᱞᱤᱧᱟᱜ ᱵᱟᱰᱟᱭ ᱵᱷᱤᱛᱤᱨ ᱨᱮᱢᱟ ᱟᱵᱚ ᱥᱟᱨᱱᱟ ᱫᱷᱚᱨᱚᱢ ᱦᱚᱲ ᱠᱟᱱᱟ ᱵᱚ ᱟᱨ ᱥᱟᱨᱱᱟ ᱫᱷᱚᱨᱚᱢ ᱠᱳᱰ ᱠᱚᱞᱚᱢ ᱧᱟᱢ ᱦᱚᱲ ᱠᱟᱱᱟ ᱵᱚ ᱟᱵᱚ ᱢᱟ᱾ ᱟᱫᱚ ᱱᱚᱣᱟ ᱜᱮ ᱦᱟᱸᱜ ᱟᱹᱵᱤᱱ ᱫᱚ ᱯᱩᱨᱟᱹ ᱯᱟᱹᱛᱭᱟᱹᱣ ᱢᱮᱱᱟᱜ ᱛᱟᱹᱵᱤᱱᱟ, ᱥᱟᱨᱱᱟ ᱫᱷᱚᱨᱚᱢ ᱢᱟᱱᱮ ᱧᱟᱢ ᱜᱮᱭᱟᱭ? ᱟᱹᱞᱤᱧᱟᱜ ᱯᱟᱹᱛᱭᱟᱹᱣ ᱵᱷᱤᱛᱤᱨ ᱨᱮᱫᱚ ᱥᱟᱨᱱᱟ ᱫᱷᱚᱨᱚᱢ ᱠᱳᱰ ᱠᱚᱞᱚᱢᱮ ᱟᱨ ᱮᱢᱟ ᱵᱚᱱ ᱢᱟ ᱟᱨᱮ ᱧᱟᱢ ᱢᱟ ᱱᱚᱣᱟ ᱜᱮ᱾ ᱴᱷᱤᱠ ᱜᱮᱭᱟ, ᱟᱹᱰᱤ ᱟᱹᱰᱤ ᱥᱟᱨᱦᱟᱣ᱾ ᱩᱯᱨᱩᱢ ᱵᱤᱱ ᱥᱚᱫᱚᱨ ᱧᱚᱜᱟ᱾ ᱟᱹᱞᱤᱧᱟᱜ ᱩᱯᱨᱩᱢ ᱫᱚ ᱱᱚᱣᱟ ᱠᱩᱸᱰᱟᱹᱵᱟᱹᱭ ᱯᱤᱲ ᱨᱤᱱᱤᱡ ᱨᱟᱸᱜᱟᱢᱟᱹᱴᱤ ᱟᱹᱛᱩ ᱨᱤᱱᱤᱡ ᱢᱟᱹᱡᱷᱤ ᱜᱚᱢᱠᱮ ᱠᱟᱱᱟᱞᱤᱧ᱾ ᱟᱹᱞᱤᱧᱟᱜ ᱧᱩᱛᱩᱢ ᱫᱚ ᱢᱚᱨᱟ ᱴᱩᱰᱩ᱾ ᱟᱪᱪᱷᱟ, ᱴᱷᱤᱠ ᱜᱮᱭᱟ ᱜᱚᱢᱠᱮ, ᱫᱤᱥᱚᱢ ᱨᱮ ᱱᱚᱜᱼᱚᱭ ᱧᱮᱞᱚᱜ ᱠᱟᱱᱟ ᱢᱟᱹᱡᱷᱤ ᱵᱟᱵᱟ ᱠᱚ ᱛᱤᱱᱟᱹᱜ ᱜᱟᱱ ᱫᱚ ᱠᱷᱟᱹᱞᱤ ᱵᱟᱯᱞᱟ ᱵᱷᱟᱸᱰᱟᱱ ᱵᱤᱦᱟᱹ ᱨᱮᱜᱮ ᱠᱚ ᱥᱩᱨᱩᱜᱼᱟ, ᱟᱨ ᱡᱟᱹᱛᱤ ᱫᱷᱚᱨᱚᱢ ᱞᱟᱹᱜᱤᱫ ᱢᱟ ᱚᱱᱠᱟ ᱵᱟᱠᱚ ᱥᱩᱨᱩᱜ ᱠᱟᱱᱟ, ᱵᱟᱠᱚ ᱪᱤᱱᱛᱟᱹ ᱵᱟᱲᱟᱭᱮᱫᱼᱟ, ᱵᱟᱠᱚ ᱵᱤᱪᱟᱹᱨ ᱵᱟᱲᱟᱭᱮᱫᱼᱟ᱾ ᱛᱚ ᱟᱯᱮ ᱦᱟᱸᱜ ᱛᱮᱦᱮᱧ ᱱᱚᱰᱮ ᱚᱱᱟ ᱞᱟᱹᱜᱤᱫ ᱯᱮ ᱫᱩᱲᱩᱵ ᱟᱠᱟᱱᱟ᱾ ᱟᱫᱚ ᱱᱤᱛᱚᱜ ᱥᱟᱨᱱᱟ ᱫᱷᱚᱨᱚᱢ ᱜᱩᱡᱩᱜ ᱠᱟᱱᱟ, ᱟᱫᱚ ᱚᱱᱟ ᱪᱮᱛᱟᱱ ᱨᱮ ᱟᱹᱵᱤᱱ ᱪᱮᱫ ᱨᱚᱲ ᱥᱟᱱᱟᱭᱮᱫ ᱵᱤᱱᱟ? ᱛᱚ ᱟᱞᱮ ᱛᱮᱦᱮᱧ ᱱᱚᱣᱟ ᱯᱤᱲ ᱯᱟᱨᱜᱟᱱᱟ ᱢᱚᱦᱚᱞ ᱫᱩᱲᱩᱵ ᱨᱮ ᱟᱞᱮ ᱱᱚᱣᱟ ᱞᱮ ᱜᱚᱴᱟᱞ ᱠᱮᱜᱼᱟ᱾ ᱟᱵᱚᱨᱮᱱ, ᱟᱵᱚ ᱥᱟᱱᱛᱟᱲ ᱵᱚᱭᱦᱟ ᱠᱚ ᱟᱹᱰᱤᱜᱟᱱ ᱧᱩ ᱦᱟᱺᱰᱤ ᱧᱩ ᱯᱟᱹᱣᱨᱟᱹ ᱨᱮᱠᱚ ᱛᱟᱺᱜᱤ ᱛᱟᱦᱮᱱ ᱠᱟᱱᱟ ᱟᱨ ᱱᱚᱣᱟ ᱫᱷᱚᱨᱚᱢ ᱞᱟᱹᱜᱤᱫ ᱛᱮ ᱢᱟᱲᱟᱝ ᱥᱮᱱ ᱦᱚᱨ ᱰᱟᱦᱟᱨ ᱯᱟᱸᱡᱟ ᱧᱟᱢ ᱞᱟᱹᱜᱤᱫ ᱛᱮ ᱩᱱᱟᱹᱝ ᱵᱟᱝ ᱠᱚ ᱢᱮᱫ ᱞᱩᱛᱩᱨᱟᱜ ᱠᱟᱱᱟ᱾ ᱚᱱᱟ ᱞᱟᱹᱜᱤᱫ ᱛᱮ ᱟᱞᱮ ᱛᱮᱦᱮᱧ ᱡᱚᱛᱚ ᱵᱚᱭᱦᱟ ᱠᱚ ᱦᱚᱦᱚ ᱡᱚᱴᱟᱣ ᱠᱟᱛᱮ ᱱᱚᱰᱮ ᱢᱟᱹᱡᱷᱤ ᱯᱟᱨᱜᱟᱱᱟ ᱢᱚᱦᱚᱞ ᱞᱮ ᱫᱩᱲᱩᱵ ᱞᱮᱫ ᱠᱚᱣᱟ᱾ ᱚᱱᱟ ᱫᱩᱲᱩᱵ ᱨᱮ ᱟᱞᱮ ᱛᱮᱦᱮᱧ ᱱᱚᱣᱟ ᱞᱮ ᱜᱚᱴᱟᱞ ᱠᱮᱜᱼᱟ, ᱫᱟᱨᱟᱭ ᱠᱟᱱ ᱫᱤᱱ ᱨᱮ ᱟᱵᱚ ᱵᱷᱟᱨᱚᱛ ᱥᱚᱨᱠᱟᱨ ᱥᱚᱝᱵᱤᱫᱷᱟᱱ ᱨᱮ ᱟᱵᱚ ᱥᱟᱨᱱᱟ ᱫᱷᱚᱨᱚᱢ ᱢᱤᱫᱴᱟᱝ ᱥᱟᱱᱛᱟᱲ ᱦᱚᱲᱟᱜ ᱫᱷᱚᱨᱚᱢ ᱢᱮᱱᱟᱜᱼᱟ ᱢᱮᱱᱛᱮ ᱢᱤᱫᱴᱟᱝ ᱢᱟᱱᱱᱚᱛᱟ ᱮᱢᱟ ᱵᱚᱱ ᱢᱟ ᱟᱨ ᱥᱚᱝᱵᱤᱫᱷᱟᱱ ᱨᱮ ᱯᱟᱥ ᱢᱟᱭ᱾ ᱱᱚᱣᱟ ᱞᱟᱹᱜᱤᱫ ᱛᱮ ᱟᱞᱮ ᱟᱹᱰᱤ ᱠᱩᱨᱩᱢᱩᱴᱩ ᱞᱮ ᱪᱷᱩᱴᱟᱹᱣ ᱟᱠᱟᱱᱟ᱾ ᱡᱚᱛᱚ ᱢᱟᱹᱡᱷᱤ ᱯᱟᱨᱜᱟᱱᱟ ᱫᱩᱯᱲᱩᱵ ᱠᱟᱛᱮ, ᱥᱚᱸᱜᱮ ᱵᱚᱭᱦᱟ ᱠᱚ ᱫᱩᱯᱲᱩᱵ ᱠᱟᱛᱮ ᱱᱚᱣᱟ ᱞᱮ ᱯᱟᱥ ᱠᱮᱜᱼᱟ᱾ ᱡᱩᱫᱤ ᱱᱚᱣᱟ ᱥᱚᱝᱵᱤᱫᱷᱟᱱ ᱨᱮ ᱢᱚᱧᱡᱩᱨ ᱵᱟᱹᱠᱤᱱ ᱮᱢᱟ, ᱛᱟᱦᱚᱞᱮ ᱢᱤᱫ ᱫᱤᱱ ᱦᱤᱞᱳᱜ ᱡᱚᱛᱚ ᱥᱟᱱᱛᱟᱲ ᱵᱚᱭᱦᱟ ᱠᱚ, ᱡᱚᱛᱚ ᱥᱟᱨᱱᱟ ᱫᱷᱚᱨᱚᱢ ᱵᱚᱭᱦᱟ ᱠᱚ ᱡᱟᱦᱟᱸ ᱢᱮᱱᱟᱜ ᱠᱚᱣᱟ ᱵᱷᱟᱨᱚᱛ ᱡᱟᱠᱟᱛ ᱨᱮ, ᱡᱚᱛᱚ ᱢᱤᱫ ᱫᱤᱱ ᱦᱤᱞᱳᱜ ᱱᱚᱣᱟ ᱪᱚᱠᱟ ᱵᱚᱱᱫ ᱞᱟᱹᱜᱤᱫ ᱞᱮ ᱩᱯᱨᱩᱢ ᱟᱠᱟᱫᱼᱟ᱾ ᱢᱤᱫ ᱫᱤᱱ ᱞᱮ ᱴᱷᱟᱹᱣᱠᱟᱹ ᱟᱠᱟᱫᱼᱟ, ᱢᱤᱫ ᱫᱤᱱ ᱦᱤᱞᱳᱜ ᱨᱮᱞ ᱨᱳᱠ ᱦᱩᱭ ᱫᱟᱲᱮᱭᱟᱜᱼᱟ᱾ ᱟᱨ ᱵᱟᱝᱠᱷᱟᱱ ᱱᱚᱣᱟ ᱫᱤᱥᱚᱢ ᱨᱮ ᱡᱟᱦᱟᱱᱟᱜ ᱜᱮ ᱢᱤᱫᱴᱟᱝ ᱚᱱᱚᱥᱚᱱ ᱵᱟᱠᱷᱟᱱ ᱱᱚᱝᱠᱟ ᱦᱟᱹᱞᱤᱭᱟᱹ ᱡᱟᱹᱨᱤ ᱞᱟᱹᱜᱤᱫ ᱞᱮ ᱩᱯᱨᱩᱢ ᱟᱠᱟᱫᱼᱟ᱾ ᱥᱟᱨᱦᱟᱣ ᱜᱮ᱾ ᱥᱚᱫᱚᱨᱟ᱾ ᱦᱳᱭ, ᱟᱹᱞᱤᱧᱟᱜ ᱩᱯᱨᱩᱢ ᱫᱚ, ᱟᱹᱞᱤᱧᱟᱜ ᱧᱩᱛᱩᱢ ᱫᱚ ᱱᱟᱦᱟᱜ ᱨᱚᱭᱫᱟᱥ ᱴᱩᱰᱩ ᱟᱨ ᱚᱲᱟᱜ ᱛᱟᱹᱞᱤᱧ ᱫᱚ ᱱᱟᱦᱟᱜ ᱵᱟᱞᱢᱩ᱾ ᱟᱨ ᱱᱚᱣᱟ ᱱᱟᱦᱟᱜ ᱛᱮᱦᱮᱧ ᱱᱟᱦᱟᱜ ᱱᱚᱰᱮ ᱱᱟᱦᱟᱜ ᱟᱞᱮ ᱱᱚᱣᱟ ᱠᱩᱸᱰᱟᱹᱵᱟᱹᱭ ᱯᱤᱲ ᱯᱟᱨᱜᱟᱱᱟ ᱱᱟᱦᱟᱜ ᱡᱟᱦᱟᱸ ᱢᱤᱫ ᱫᱤᱱ ᱦᱚᱦᱚ ᱞᱮᱫᱼᱟ, ᱚᱱᱟ ᱯᱤᱲ ᱯᱟᱨᱜᱟᱱᱟ ᱨᱮᱦᱚᱸ ᱟᱹᱞᱤᱧ ᱢᱤᱫ ᱥᱟᱹᱦᱤᱡ ᱢᱮᱢᱵᱟᱨ ᱠᱟᱱᱟᱞᱤᱧ᱾ ᱟᱪᱪᱷᱟ ᱜᱚᱢᱠᱮ, ᱛᱮᱦᱮᱧ ᱱᱚᱣᱟ ᱡᱟᱦᱟᱸ ᱜᱟᱞᱢᱟᱨᱟᱣ ᱦᱩᱭᱱᱟ ᱟᱨ ᱜᱚᱢᱠᱮ ᱠᱚᱦᱚᱸ ᱠᱚ ᱞᱟᱹᱭ ᱵᱟᱲᱟ ᱠᱮᱫ ᱜᱮᱭᱟ, ᱛᱚ ᱟᱹᱵᱤᱱᱟᱜ ᱩᱭᱦᱟᱹᱨ ᱨᱮ ᱪᱮᱫ ᱞᱮᱠᱟ? ᱦᱚᱸ, ᱛᱮᱦᱮᱧ ᱟᱞᱮ ᱱᱚᱣᱟ ᱠᱩᱸᱰᱟᱹᱵᱟᱹᱭ ᱯᱤᱲ ᱨᱮ ᱡᱟᱦᱟᱸ ᱱᱚᱰᱮᱱᱤᱡ ᱯᱤᱲ ᱯᱟᱨᱜᱟᱱᱟ ᱱᱟᱦᱟᱜ ᱚᱠᱟ ᱫᱩᱯᱲᱩᱵ ᱮ ᱫᱚᱦᱚ ᱞᱮᱫᱼᱟ, ᱟᱫᱚ ᱱᱚᱣᱟ ᱫᱩᱯᱲᱩᱵ ᱨᱮᱫᱚ ᱟᱵᱚ ᱱᱚᱣᱟ ᱥᱟᱱᱛᱟᱲ ᱠᱷᱮᱨᱣᱟᱲ ᱥᱚᱢᱟᱡᱽ ᱨᱮᱭᱟᱜ ᱤᱫᱤ ᱠᱟᱛᱮ ᱟᱹᱰᱤ ᱰᱷᱮᱨ ᱜᱟᱯᱟᱞᱢᱟᱨᱟᱣ ᱨᱮᱱᱟᱜ ᱛᱟᱦᱮᱸ ᱠᱟᱱᱟ, ᱞᱟᱭᱼᱞᱟᱠᱪᱟᱨ, ᱥᱟᱞᱮ ᱥᱮᱨᱢᱟ, ᱵᱚᱸᱜᱟ ᱵᱩᱨᱩ, ᱵᱤᱦᱟ ᱵᱟᱯᱞᱟ, ᱵᱷᱟᱸᱰᱟᱱ ᱠᱩᱰᱟᱹᱱ ᱨᱮᱱᱟᱜ ᱵᱮᱵᱚᱥᱛᱷᱟ ᱛᱟᱦᱮᱸ ᱠᱟᱱᱟ᱾ ᱛᱚ ᱚᱱᱟ ᱞᱮᱠᱟᱛᱮ ᱡᱟᱹᱥᱛᱤ ᱞᱮᱠᱟᱞᱮ ᱜᱟᱞᱚᱪ ᱞᱮᱜᱼᱟ ᱱᱚᱜᱼᱚᱭ ᱡᱮ ᱟᱵᱚ ᱡᱟᱦᱟᱸ ᱛᱤᱱᱟᱹᱜ ᱜᱮ ᱵᱷᱟᱨᱚᱛ ᱡᱟᱠᱟᱛ ᱨᱮ ᱟᱹᱫᱤᱵᱟᱹᱥᱤ ᱠᱚ ᱢᱮᱱᱟᱜ ᱵᱚᱱᱟ, ᱛᱚ ᱥᱟᱨᱱᱟ ᱫᱷᱚᱨᱚᱢ ᱡᱟᱹᱛ ᱨᱤᱱ ᱦᱚᱲ ᱠᱚ, ᱛᱚ ᱫᱟᱨᱟᱭ ᱠᱟᱱ 2021 ᱥᱟᱞ ᱨᱮ ᱚᱠᱟ ᱥᱮᱱᱥᱟᱥ ᱟᱨ ᱵᱟᱝ ᱡᱚᱱᱚᱜᱚᱬᱚᱱᱟ ᱦᱩᱭᱩᱜᱼᱟ, ᱛᱚ ᱚᱱᱟ ᱡᱚᱱᱚᱜᱚᱬᱚᱱᱟ ᱨᱮ ᱡᱮᱞᱮᱠᱟᱛᱮ ᱟᱵᱚ ᱥᱟᱨᱟ ᱵᱷᱟᱨᱚᱛ ᱡᱟᱠᱟᱛ ᱨᱤᱱ ᱟᱹᱫᱤᱵᱟᱹᱥᱤ ᱠᱚ ᱥᱟᱨᱱᱟ ᱫᱷᱚᱨᱚᱢ ᱠᱚᱞᱚᱢ ᱠᱳᱰ ᱵᱚᱱ ᱧᱟᱢᱟ, ᱚᱱᱟ ᱞᱮᱠᱟᱛᱮ ᱜᱟᱞᱚᱪ ᱦᱩᱭ ᱞᱮᱱᱟ᱾ ᱟᱫᱚ ᱱᱚᱣᱟ ᱨᱮ ᱜᱚᱢᱠᱮ ᱠᱚ ᱪᱮᱫ ᱠᱚ ᱢᱮᱱ ᱠᱮᱫ ᱛᱟᱵᱚᱱᱟ? ᱚᱱᱟ ᱥᱟᱨᱱᱟ ᱫᱷᱚᱨᱚᱢ ᱢᱟᱱᱭᱚᱛᱟ ᱞᱟᱹᱜᱤᱫ ᱢᱟ ᱨᱮᱞ ᱨᱚᱠᱚ ᱮᱢᱟᱱ ᱛᱮᱢᱟᱱ ᱜᱚᱢᱠᱮ ᱠᱚᱠᱚ ᱢᱮᱱᱮᱫ ᱛᱟᱵᱚᱱᱟ, ᱟᱨ ᱚᱱᱟ ᱵᱚᱱ ᱠᱟᱹᱢᱤᱭᱟ ᱛᱚ ᱥᱮ ᱵᱟᱝᱟᱜ ᱠᱟᱱᱟ ᱠᱚ, ᱪᱮᱫ ᱞᱮᱠᱟ ᱫᱷᱟᱨᱟ ᱵᱩᱡᱷᱟᱹᱜ ᱠᱟᱱᱟ? ᱦᱚᱸ, ᱛᱮᱦᱮᱧᱟᱜ ᱜᱟᱯᱟᱞᱢᱟᱨᱟᱣ ᱨᱮ ᱱᱚᱣᱟ ᱠᱟᱛᱷᱟ ᱩᱰᱩᱠ ᱞᱮᱱᱟ᱾ ᱛᱚ ᱱᱚᱣᱟ ᱟᱵᱚ ᱠᱩᱸᱰᱟᱹᱵᱟᱹᱭ ᱯᱤᱲ ᱨᱮᱱ ᱡᱟᱦᱟᱸ ᱛᱤᱱᱟᱹᱜ ᱢᱟᱹᱡᱷᱤ ᱵᱟᱵᱟ ᱠᱚ ᱢᱮᱱᱟᱜ ᱠᱚᱣᱟ, ᱛᱚ ᱩᱱᱠᱩ ᱠᱚᱣᱟᱜ ᱢᱚᱪᱟ ᱠᱷᱚᱱ ᱫᱚ ᱱᱚᱣᱟ ᱜᱮ ᱯᱚᱴᱮᱞ ᱩᱰᱩᱠ ᱞᱮᱱᱟ᱾ ᱛᱚ ᱫᱟᱨᱟᱭ ᱠᱟᱱ ᱞᱟᱦᱟᱛᱮ ᱦᱤᱡᱩᱜ ᱠᱟᱱ ᱡᱚᱱᱚᱜᱚᱬᱚᱱᱟ ᱟᱨ ᱵᱟᱝ ᱥᱮᱱᱥᱟᱥ 2021 ᱥᱟᱞ ᱨᱮ, ᱚᱱᱟᱨᱮ ᱵᱷᱟᱨᱚᱛ ᱡᱟᱠᱟᱛ ᱨᱮᱱ ᱡᱟᱦᱟᱸ ᱟᱹᱫᱤᱵᱟᱹᱥᱤ ᱡᱚᱛᱚ ᱦᱚᱲ ᱜᱮ ᱚᱱᱟ ᱥᱮᱱᱥᱟᱥ ᱞᱟᱹᱜᱤᱫ ᱛᱮ ᱞᱟᱹᱲᱦᱟᱹᱭ ᱟᱨ ᱵᱟᱝ ᱥᱚᱢᱚᱭ ᱚᱠᱛᱚ ᱮᱢ ᱫᱚ ᱱᱤᱦᱟᱹᱛ ᱞᱟᱹᱠᱛᱤ ᱠᱟᱱ ᱜᱮᱭᱟ᱾ ᱡᱩᱫᱤ ᱵᱷᱟᱨᱚᱛ ᱥᱚᱨᱠᱟᱨ ᱥᱟᱨᱱᱟ ᱠᱳᱰ ᱠᱚᱞᱚᱢ ᱵᱟᱭ ᱮᱢᱚᱜᱼᱟ, ᱛᱚᱵᱮ ᱛᱮᱦᱮᱧ ᱱᱩᱭ ᱠᱩᱸᱰᱟᱹᱵᱟᱭ ᱯᱤᱲ ᱱᱚᱣᱟ ᱱᱤᱥᱯᱚᱛᱤ ᱦᱚᱸᱭ ᱤᱫᱤ ᱠᱟᱜᱼᱟ, ᱟᱜᱟᱢ ᱫᱤᱱ ᱨᱮ ᱵᱷᱟᱨᱚᱛ ᱡᱟᱠᱟᱛ ᱨᱮ ᱯᱨᱚᱛᱮᱠ ᱯᱤᱲ, ᱯᱨᱚᱛᱮᱠ ᱵᱞᱚᱠ ᱨᱮ ᱨᱟᱡᱽ ᱨᱟᱥᱛᱟ ᱵᱚᱱᱫ ᱫᱟᱲᱮᱭᱟᱜᱼᱟᱭ ᱟᱨ ᱞᱟᱹᱲᱦᱟᱹᱭ ᱞᱟᱹᱜᱤᱫ ᱟᱜᱼᱥᱟᱨ ᱠᱟᱹᱯᱤ ᱜᱚᱜ ᱠᱟᱛᱮ ᱥᱟᱢᱟᱝ ᱫᱟᱲᱮᱭᱟᱜᱼᱟᱭ ᱥᱚᱨᱠᱟᱨ ᱫᱩᱣᱟᱹᱨ ᱛᱮ᱾ ᱤᱱᱟᱹᱜ ᱱᱤᱥᱯᱚᱛᱤ ᱜᱮ ᱤᱫᱤ ᱠᱟᱜᱼᱟ᱾ ᱟᱹᱰᱤ ᱟᱹᱰᱤ ᱥᱟᱨᱦᱟᱣ᱾ ᱱᱩᱠᱩ ᱜᱚᱢᱠᱮ ᱠᱚ ᱥᱟᱞᱟᱜ ᱨᱚᱯᱚᱲ ᱠᱟᱛᱮ ᱟᱹᱞᱤᱧ ᱥᱟᱨᱱᱟ ᱢᱤᱰᱤᱭᱟ ᱯᱟᱦᱴᱟ ᱠᱷᱚᱱ ᱞᱤᱧ ᱥᱟᱨᱦᱟᱣᱮᱫ ᱠᱚᱣᱟ᱾ ᱡᱚᱦᱟᱨ᱾